ᱤᱱᱟᱹ ᱠᱷᱚᱱ ᱵᱟᱫ ᱥᱟᱨᱮᱡ ᱟᱠᱟᱱ ᱥᱚᱨᱮᱱ ᱦᱚᱲᱟᱜ ᱫᱚ ᱥᱩᱠᱨᱵᱟᱨ ᱫᱤᱱ ᱠᱟᱱᱟ᱾ ᱟᱨ ᱥᱚᱱᱤᱵᱟᱨ ᱫᱚ ᱵᱟᱥᱠᱮ ᱦᱚᱲᱟᱜ ᱯᱩᱡᱟᱹ ᱫᱤᱱ ᱠᱟᱱᱟ᱾ ᱟᱫᱚ ᱚᱱᱟ ᱞᱮᱠᱟ ᱚᱱᱠᱟ ᱠᱚ ᱞᱟᱹᱭ ᱟᱹᱜᱩ ᱟᱠᱟᱫᱟ, ᱫᱤᱱ ᱦᱚᱸ ᱚᱱᱮ ᱚᱱᱠᱟ ᱠᱚ ᱦᱟᱹᱴᱤᱧ ᱟᱠᱟᱫ ᱵᱚᱱᱟ᱾ ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱟᱛᱟᱝ ᱫᱟᱨᱟᱢ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱ ᱦᱚᱸ ᱢᱟᱱᱚᱛ ᱡᱚᱦᱟᱨ᱾ ᱛᱚᱵᱮ ᱠᱷᱟᱱ ᱫᱤᱥᱚᱢ ᱯᱮᱲᱟ ᱠᱚ, ᱛᱮᱦᱮᱧ ᱦᱚᱸ ᱱᱩᱭ ᱵᱟᱵᱟ ᱛᱟᱹᱞᱤᱧ ᱢᱮᱱᱟᱜ ᱞᱤᱧᱟᱹ᱾ ᱟᱫᱚ ᱟᱯᱮ ᱯᱮ ᱵᱟᱲᱟᱭ ᱜᱮᱭᱟ, ᱞᱟᱦᱟᱣᱟᱜ ᱵᱷᱤᱰᱤᱭᱳ ᱨᱮ ᱚᱠᱟ ᱟᱫᱷᱩᱨᱟ ᱥᱮ ᱵᱟᱹᱞᱤᱧ ᱞᱟᱹᱭ ᱯᱩᱨᱟᱹᱣ ᱫᱟᱲᱮᱭᱟᱜ, ᱟᱫᱚ ᱚᱱᱟᱜᱮ ᱚᱠᱟᱞᱤᱧ ᱞᱟᱹᱭ ᱫᱚᱦᱚ ᱟᱠᱟᱫ, ᱚᱱᱟᱜᱮ ᱛᱮᱦᱮᱧ ᱟᱯᱮ ᱠᱚ ᱥᱟᱢᱟᱝ ᱨᱮ ᱚᱱᱟ ᱠᱚ ᱠᱟᱛᱷᱟ ᱜᱮ ᱱᱩᱭ ᱵᱟᱵᱟᱭ ᱞᱟᱹᱭᱟ᱾ ᱟᱫᱚ ᱠᱟᱛᱷᱟ ᱫᱚ ᱠᱟᱱᱟ, ᱚᱱᱮ ᱵᱟ ᱛᱚᱵᱮ ᱩᱱᱠᱩ ᱫᱤᱥᱚᱢ ᱦᱚᱲ ᱚᱱᱟ ᱚᱠᱟ ᱞᱟᱦᱟ ᱵᱷᱤᱰᱤᱭᱳ ᱨᱮ ᱚᱠᱟ ᱞᱟᱝ ᱵᱟᱹᱠᱤ ᱟᱠᱟᱫ ᱠᱚ, ᱟᱫᱚ ᱚᱱᱟᱜᱮ ᱛᱮᱦᱮᱧ ᱞᱟᱝ ᱞᱟᱹᱭ ᱟᱠᱚᱣᱟ᱾ ᱟᱫᱚ ᱚᱠᱟ ᱫᱚ ᱚᱱᱮ ᱟᱢᱮᱢ ᱢᱮᱱ ᱞᱮᱫ, ᱚᱠᱟ ᱫᱚ 7 ᱫᱤᱱ ᱨᱮᱭᱟᱜ ᱚᱠᱟ ᱤᱭᱟᱹ ᱟᱞᱟᱜᱽ ᱟᱞᱟᱜᱽ ᱥᱮᱵᱟ ᱯᱩᱡᱟᱹ ᱚᱱᱟ ᱢᱮᱱᱟᱜᱼᱟ, ᱟᱫᱚ ᱚᱱᱟᱜᱮ ᱢᱟ ᱞᱟᱹᱭ, ᱫᱤᱥᱚᱢ ᱦᱚᱲ ᱞᱟᱹᱭ ᱟᱸᱡᱚᱢ ᱟᱠᱚ ᱢᱮ᱾ ᱦᱮᱸ, ᱛᱚᱵᱮ ᱡᱚᱦᱟᱨ ᱜᱮ ᱫᱤᱥᱚᱢ ᱵᱚᱭᱦᱟ ᱠᱚ, ᱵᱟᱵᱟ ᱠᱚ, ᱜᱚᱜᱚ ᱠᱚ, ᱡᱚᱛᱚ ᱜᱮ᱾ ᱟᱫᱚ ᱚᱱᱠᱟ ᱠᱚ ᱞᱟᱹᱭ ᱟᱹᱜᱩ ᱟᱠᱟᱫᱟ ᱟᱵᱚᱨᱮᱱ ᱟᱹᱜᱤᱞ ᱦᱟᱯᱲᱟᱢ ᱠᱚ, ᱚᱠᱟ ᱫᱚ ᱠᱤᱥᱠᱩ ᱨᱟᱡᱽ ᱠᱚ ᱨᱟᱡᱽ ᱞᱮᱫᱮ, ᱟᱨ ᱢᱟᱹᱨᱰᱤ ᱠᱚᱫᱚ ᱠᱤᱥᱟᱹᱬ ᱠᱚ ᱛᱟᱦᱮᱸ ᱠᱟᱱ, ᱟᱨ ᱚᱱᱟ ᱵᱟᱫᱽ ᱨᱮ ᱥᱚᱨᱮᱱ ᱫᱚ ᱥᱤᱯᱟᱹᱦᱤ, ᱟᱨ ᱢᱩᱨᱢᱩ ᱫᱚ ᱴᱷᱟᱹᱠᱩᱨ᱾ ᱟᱫᱚ ᱚᱱᱟ ᱤᱭᱟᱹᱛᱮ ᱠᱚ ᱚᱱᱠᱟ ᱠᱚ ᱦᱟᱹᱴᱤᱧ ᱟᱠᱟᱫ ᱛᱟᱦᱮᱱᱟ᱾ ᱟᱨ ᱦᱟᱹᱴᱤᱧ ᱵᱟᱫᱽ ᱨᱮ ᱚᱱᱠᱟ ᱜᱮ ᱡᱚᱛᱚ ᱯᱟᱹᱨᱤᱥ ᱨᱮᱱ ᱠᱚ ᱦᱟᱹᱴᱤᱧ ᱟᱠᱟᱫᱟ᱾ ᱟᱨ ᱱᱚᱣᱟ ᱥᱮᱣᱟᱭ ᱫᱤᱱ ᱦᱚᱸᱠᱚ ᱦᱟᱹᱴᱤᱧ ᱟᱠᱟᱫᱟ᱾ ᱟᱫᱚ ᱥᱮᱣᱟᱭ ᱫᱤᱱ ᱫᱚ ᱫᱤᱱ ᱢᱟ ᱥᱟᱛᱴᱤ ᱜᱮᱛᱟ ᱵᱚᱱᱟ, ᱟᱨ ᱡᱟᱹᱛ ᱢᱟ, ᱯᱟᱹᱨᱤᱥ ᱢᱟ ᱟᱵᱚ 12-13 ᱯᱟᱹᱨᱤᱥ ᱵᱚᱱ ᱦᱩᱭᱩᱜ ᱠᱟᱱᱟ᱾ ᱟᱫᱚ ᱚᱱᱟᱜᱮ, ᱟᱫᱚ ᱤᱱᱟᱹ 7 ᱫᱤᱱ ᱨᱮᱜᱮ ᱡᱚᱛᱚ ᱯᱟᱹᱨᱤᱥ ᱨᱮᱱ ᱵᱚᱱ ᱯᱩᱡᱟᱹ ᱫᱤᱱ ᱦᱟᱹᱴᱤᱧ ᱟᱠᱟᱱᱟ᱾ ᱟᱫᱚ ᱱᱚᱝᱠᱟ ᱞᱮᱠᱟ ᱦᱟᱹᱴᱤᱧ ᱟᱠᱟᱱᱟ, ᱟᱴᱷᱣᱟᱨ ᱫᱤᱱ ᱥᱮ ᱨᱚᱵᱤᱵᱟᱨ ᱵᱚᱱ ᱢᱮᱛᱟᱜ ᱠᱟᱱ, ᱩᱱ ᱦᱤᱞᱳᱜ ᱫᱚ ᱢᱩᱨᱢᱩ, ᱴᱩᱰᱩ ᱟᱨ ᱪᱩᱯᱮᱭᱟᱨ ᱦᱚᱲᱟᱜ ᱯᱩᱡᱟᱹᱭ ᱫᱤᱱ ᱠᱟᱱᱟ᱾ ᱟᱨ ᱤᱱᱟᱹ ᱠᱷᱚᱱ ᱵᱟᱫ ᱫᱚ ᱦᱩᱭᱩᱜ ᱠᱟᱱᱟ ᱥᱳᱢᱵᱟᱨ᱾ ᱥᱳᱢᱵᱟᱨ ᱫᱚ ᱦᱟᱸᱥᱫᱟᱜ ᱪᱚᱬᱮᱭᱟᱜ ᱯᱩᱡᱟᱹᱭ ᱫᱤᱱ ᱠᱟᱱᱟ᱾ ᱟᱨ ᱢᱚᱝᱜᱚᱞ ᱵᱟᱨ ᱫᱚ ᱠᱤᱥᱠᱩ ᱟᱨ ᱵᱮᱥᱨᱟᱣᱟᱜ ᱯᱩᱡᱟᱹᱭ ᱫᱤᱱ ᱠᱟᱱᱟ᱾ ᱵᱩᱫᱷᱵᱟᱨ ᱫᱚ ᱢᱟᱨᱰᱤ ᱟᱨ ᱯᱟᱹᱣᱨᱤᱭᱟᱹᱣᱟᱜ ᱯᱩᱡᱟᱹᱭ ᱫᱤᱱ ᱠᱟᱱᱟ᱾ ᱟᱨ ᱜᱩᱨᱩᱵᱟᱨ ᱫᱚ ᱦᱮᱢᱵᱨᱚᱢ ᱟᱨ ᱵᱤᱨ ᱦᱚᱲᱟᱜ ᱯᱩᱡᱟᱹᱭ ᱫᱤᱱ ᱠᱟᱱᱟ᱾ ᱤᱱᱟᱹ ᱠᱷᱚᱱ ᱵᱟᱫ ᱥᱟᱨᱮᱡ ᱟᱠᱟᱱ ᱥᱚᱨᱮᱱ ᱦᱚᱲᱟᱜ ᱫᱚ ᱥᱩᱠᱩᱨᱵᱟᱨ ᱫᱤᱱ ᱠᱟᱱᱟ᱾ ᱟᱨ ᱥᱚᱱᱤᱵᱟᱨ ᱫᱚ ᱵᱟᱥᱠᱮ ᱦᱚᱲᱟᱜ ᱯᱩᱡᱟᱹ ᱫᱤᱱ ᱠᱟᱱᱟ᱾ ᱟᱫᱚ ᱚᱱᱟ ᱞᱮᱠᱟ ᱚᱱᱠᱟ ᱠᱚ ᱞᱟᱹᱭ ᱟᱹᱜᱩ ᱟᱠᱟᱫᱟ, ᱫᱤᱱ ᱦᱚᱸ ᱚᱱᱮ ᱚᱱᱠᱟ ᱠᱚ ᱦᱟᱹᱴᱤᱧ ᱟᱠᱟᱫ ᱵᱚᱱᱟ᱾ ᱟᱫᱚ ᱛᱮᱦᱮᱧ ᱫᱚ ᱱᱤᱭᱟᱹ ᱜᱮ ᱵᱟᱲᱟᱭ ᱦᱚᱪᱚ ᱯᱮ᱾ ᱟᱨ ᱯᱟᱥᱮᱡ ᱟᱨᱦᱚᱸ ᱚᱠᱚᱭ ᱠᱚ ᱵᱟᱵᱟᱜ ᱠᱚ, ᱤᱧ ᱫᱚ ᱵᱟᱹᱧ ᱢᱮᱱᱫᱟ ᱤᱧ ᱜᱮ ᱡᱚᱛᱚᱧ ᱵᱟᱲᱟᱭᱟ, ᱟᱨᱦᱚᱸ ᱵᱟᱲᱟᱭ ᱠᱚ ᱟᱵᱚᱣᱟᱜ ᱥᱚᱢᱟᱡᱽ ᱨᱮ ᱢᱮᱱᱟᱜ ᱠᱚᱣᱟ, ᱩᱱᱠᱩ ᱦᱚᱸᱠᱚ ᱚᱠᱟ ᱜᱟᱞᱟᱛᱤᱧ ᱞᱟᱹᱭ ᱠᱟᱜ ᱠᱷᱟᱡ, ᱯᱟᱥᱮᱡ ᱞᱟᱦᱟ ᱛᱟᱭᱱᱚᱢ ᱚᱠᱟ ᱞᱮᱠᱟ, ᱚᱱᱟ ᱨᱮᱭᱟᱜ ᱫᱚ ᱤᱠᱟᱹᱧ ᱠᱷᱚᱡ ᱠᱟᱱᱟ᱾ ᱤᱧ ᱫᱚ ᱚᱱᱛᱮ ᱚᱠᱟ ᱞᱮᱠᱟᱧ ᱠᱚ, ᱜᱩᱨᱩ ᱵᱟᱵᱟ ᱴᱷᱮᱡ ᱠᱷᱚᱡ ᱤᱧ ᱟᱸᱡᱚᱢ ᱟᱠᱟᱫ ᱠᱚ ᱞᱟᱹᱭ ᱠᱟᱣᱫᱤᱧ, ᱚᱱᱟᱜᱮ ᱟᱵᱚ ᱫᱤᱥᱚᱢ ᱦᱚᱲ ᱴᱷᱮᱡ ᱤᱧ ᱞᱟᱹᱭ ᱥᱚᱫᱚᱨ ᱠᱮᱫᱟ᱾ ᱢᱟ ᱛᱚᱵᱮ ᱡᱚᱛᱚ ᱵᱚᱭᱦᱟ ᱠᱚ, ᱢᱤᱥᱨᱟ ᱠᱚ, ᱡᱚᱛᱚ ᱜᱮ ᱨᱟᱢ ᱨᱟᱢ᱾ ᱛᱚᱵᱮ ᱠᱷᱟᱱ ᱫᱤᱥᱚᱢ ᱯᱮᱲᱟ ᱠᱚ, ᱚᱠᱟ ᱱᱚᱣᱟ ᱱᱚᱜᱼᱚᱭ ᱵᱟᱵᱟᱭ ᱞᱟᱹᱭ ᱟᱸᱡᱚᱢ ᱠᱮᱫ, ᱱᱚᱣᱟ ᱥᱟᱛ ᱜᱚᱴᱮᱱ ᱱᱚᱣᱟ ᱟᱵᱚᱣᱟᱜ ᱫᱤᱱ ᱨᱮᱭᱟᱜ, ᱡᱚᱛᱚ ᱫᱤᱱ ᱨᱮᱭᱟᱜ ᱯᱩᱡᱟᱹᱭ ᱥᱮ ᱥᱮᱣᱟᱭ, ᱚᱠᱚᱭ ᱠᱚᱣᱟᱜ ᱚᱠᱟ ᱫᱤᱱ ᱠᱚ ᱥᱮᱣᱟᱭᱟ, ᱯᱩᱡᱟᱹᱭᱟᱠᱚ᱾ ᱟᱫᱚ ᱱᱚᱣᱟ ᱠᱟᱛᱷᱟ ᱱᱚᱜᱼᱚᱭ ᱵᱟᱵᱟ ᱚᱠᱟ ᱟᱭᱟᱜ ᱵᱟᱰᱟᱭ ᱥᱮ ᱟᱭᱟᱜ ᱚᱠᱟ ᱞᱮᱠᱟᱭ ᱞᱟᱹᱭ ᱟᱠᱟᱫ ᱥᱮ ᱟᱸᱡᱚᱢ ᱟᱹᱜᱩ ᱟᱠᱟᱫ, ᱚᱱᱠᱟ ᱞᱮᱠᱟ ᱱᱚᱜᱼᱚᱭ ᱞᱟᱹᱭ ᱠᱮᱫᱟ᱾ ᱟᱫᱚ ᱢᱟ ᱟᱯᱮ ᱥᱟᱱᱟᱢ ᱫᱤᱥᱚᱢ ᱯᱮᱲᱟ ᱠᱚ, ᱟᱯᱮ ᱦᱚᱸ ᱡᱟᱦᱟᱸᱭ ᱡᱩᱫᱤ ᱱᱚᱣᱟ ᱠᱚ ᱵᱟᱨᱮᱛᱮ ᱵᱟᱰᱟᱭ ᱢᱮᱱᱟᱜᱼᱟ, ᱮᱸᱰᱮᱠᱷᱟᱱ ᱠᱚᱢᱮᱱᱴ ᱠᱟᱛᱮ ᱯᱮ ᱟᱹᱞᱤᱧ ᱯᱮ ᱵᱟᱰᱟᱭ ᱦᱚᱪᱚᱭ ᱞᱤᱧᱟᱹ, ᱟᱯᱮᱭᱟᱜ ᱠᱟᱛᱷᱟ ᱯᱮ ᱫᱚᱦᱚᱭ ᱛᱟᱯᱮᱭᱟ᱾ ᱟᱹᱞᱤᱧ ᱟᱨ ᱵᱟᱵᱟᱣᱟᱜ ᱠᱟᱛᱷᱟ ᱫᱚ ᱱᱚᱜᱼᱚᱭ ᱱᱮᱜᱼᱮ ᱱᱮᱠᱟ᱾ ᱛᱚᱵᱮ ᱢᱟ ᱱᱚᱣᱟ ᱵᱷᱤᱰᱤᱭᱳ ᱫᱚ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱢᱟ ᱛᱮᱦᱮᱧᱟᱜ ᱵᱷᱤᱰᱤᱭᱳ ᱫᱚ ᱱᱮᱰᱮ ᱜᱮ ᱢᱩᱪᱟᱹᱫᱚᱜ ᱠᱟᱱᱟ᱾ ᱟᱫᱚ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱟᱨ ᱡᱟᱦᱟᱱᱟᱜ ᱠᱟᱛᱷᱟ ᱞᱟᱹᱜᱤᱫ ᱚᱱᱟᱧ ᱢᱮᱱ ᱠᱮᱫ, ᱠᱚᱢᱮᱱᱴ ᱛᱟᱵᱚᱱ ᱯᱮ᱾ ᱟᱨ ᱱᱚᱣᱟ ᱵᱷᱤᱰᱤᱭᱳ ᱛᱮ ᱟᱯᱮ ᱡᱟᱦᱟᱱ ᱚᱱᱠᱟᱱᱟᱜ ᱥᱤᱠᱷᱟᱹᱣᱱᱟ ᱠᱟᱛᱷᱟ ᱯᱮ ᱧᱟᱢ ᱠᱮᱫ ᱠᱷᱟᱱ, ᱫᱟᱭᱟ ᱠᱟᱛᱮ ᱱᱚᱣᱟ ᱥᱮᱭᱟᱨ ᱠᱟᱛᱟ ᱵᱚᱱ ᱯᱮ᱾ ᱟᱨ ᱥᱟᱶᱛᱮ ᱡᱩᱫᱤ ᱪᱮᱱᱮᱞ ᱨᱮ ᱱᱚᱣᱟ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟᱱ ᱜᱮ, ᱱᱚᱝᱠᱟᱱᱟᱜ ᱱᱟᱣᱟ ᱱᱟᱣᱟ ᱵᱷᱤᱰᱤᱭᱳ ᱥᱮ ᱱᱚᱝᱠᱟᱱᱟᱜ ᱟᱵᱚᱣᱟᱜ ᱟᱹᱨᱤᱪᱟᱹᱞᱤ ᱨᱮᱭᱟᱜ ᱠᱟᱛᱷᱟ, ᱟᱵᱚᱣᱟᱜ ᱥᱚᱢᱟᱡᱽ ᱛᱟᱞᱟ ᱨᱮᱭᱟᱜ ᱠᱟᱛᱷᱟ, ᱚᱠᱟ ᱠᱚ ᱩᱠᱩ ᱫᱟᱯᱟᱞ ᱟᱠᱟᱱ ᱢᱮᱱᱟᱜᱼᱟ, ᱚᱱᱟ ᱱᱩᱭ ᱵᱟᱵᱟ ᱴᱷᱮᱡ ᱠᱷᱚᱡ ᱥᱚᱫᱚᱨ ᱛᱟᱵᱚᱱᱟ᱾ ᱟᱨ ᱢᱟ ᱛᱚᱵᱮ ᱛᱮᱦᱮᱧ ᱫᱚ ᱤᱱᱟᱹᱜ ᱜᱮ, ᱡᱚᱛᱚ ᱠᱚ ᱡᱚᱦᱟᱨ᱾